অপহরণ করা হয়েছে তিনজন আদিবাসীকে। এক মহিলা, তার স্বামী ও তার পুত্র সহ পুরো পরিবারকে অপহরণ করা হয়েছে। এ নিয়ে গাজল থানায় লিখিত অভিযোগ দায়ের করা হলেও উদ্ধার করা হয়নি অপহৃতকে। এই অভিযোগ তুলে থানা ঘেরাও করলো আদিবাসী সেঙ্গেল অভিযান গাজল ব্লক কমিটি। তাদের দাবি, এর পেছনে জড়িত থাকতে পারে তৃণমূল। অপহৃতদের উদ্ধার না করায় থানা ঘেরাও কর্মসূচিতে সামিল হয়েছেন সংগঠনের নেতৃত্ব ও কর্মীরা। থানা ঘেরাও কর্মসূচিকে কেন্দ্র করে পর্যাপ্ত পুলিশ মোতায়েন করা হয়েছে থানা চত্বরে। মোতায়েন রয়েছে কেন্দ্রীয় বাহিনী। কেন, কি উপলক্ষে থানা ঘেরাও? ᱛᱮᱦᱮᱧ ᱟᱞᱮ ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱡᱷᱟᱲᱠᱷᱚᱸᱰ ᱫᱤᱥᱚᱢ ᱯᱟᱨᱴᱤ ᱯᱟᱦᱴᱟ ᱥᱮᱫ ᱠᱷᱚᱱ ᱪᱟᱞᱟᱣᱮᱱ ᱯᱨᱟᱭ 10 ᱫᱤᱱ ᱱᱟᱜᱟᱫ ᱢᱤᱫ ᱟᱹᱫᱤᱵᱟᱹᱥᱤ ᱢᱚᱦᱤᱞᱟ ᱵᱟᱦᱩᱯᱩᱨ ᱡᱤᱯᱤ ᱨᱮᱱ, ᱚᱱᱟ ᱥᱟᱞᱟᱛᱮ ᱟᱡ ᱡᱟᱶᱟᱭ ᱮᱵᱚᱝ ᱜᱤᱫᱽᱨᱟᱹ, ᱯᱮ ᱦᱚᱲ ᱜᱮᱠᱚ ᱠᱤᱰᱱᱟᱯ ᱟᱠᱟᱱᱟ 10 ᱫᱤᱱ ᱢᱟᱲᱟᱝ᱾ ᱮᱵᱚᱝ 10 ᱫᱤᱱ ᱢᱟᱲᱟᱝ ᱠᱤᱰᱱᱟᱯ ᱠᱟᱛᱮ ᱟᱞᱮ ᱜᱟᱡᱚᱞ ᱛᱷᱟᱱᱟ ᱨᱮᱱ ᱟᱭᱥᱤ ᱞᱤᱠᱷᱤᱛᱚ ᱚᱵᱷᱤᱡᱳᱜᱽ ᱮᱢ ᱦᱩᱭ ᱟᱠᱟᱱᱟ ᱡᱮ ᱱᱚᱣᱟ ᱯᱚᱨᱤᱵᱟᱨ ᱨᱮ ᱱᱩᱠᱩ ᱠᱚ ᱠᱤᱰᱱᱟᱯ ᱠᱟᱱᱟ, ᱠᱳᱱᱳ ᱠᱷᱳᱡᱽ ᱠᱷᱚᱵᱚᱨ ᱵᱟᱝ ᱧᱟᱢᱚᱜ ᱠᱟᱱᱟ᱾ ᱠᱷᱟᱱ ᱫᱚᱯᱷᱟᱭ ᱫᱚᱯᱷᱟᱭ ᱱᱩᱭ ᱟᱭᱥᱤ ᱥᱟᱦᱮᱵ ᱥᱟᱞᱟᱜ ᱟᱞᱮ ᱜᱟᱞᱢᱟᱨᱟᱣ ᱞᱮ ᱪᱟᱞᱟᱣ ᱤᱫᱤ ᱟᱠᱟᱫᱟ᱾ ᱠᱷᱟᱹᱞᱤ ᱟᱥᱥᱟᱥ ᱮ ᱮᱢ ᱟᱠᱟᱫ ᱞᱮᱭᱟ, ᱠᱷᱟᱹᱞᱤ ᱠᱟᱛᱷᱟ ᱜᱮ ᱮᱢ ᱟᱠᱟᱫ ᱞᱮᱭᱟ ᱡᱮ ᱩᱫᱽᱫᱷᱟᱨ ᱫᱤ ᱠᱟᱹᱱᱟᱹᱧ, ᱩᱫᱽᱫᱷᱟᱨ ᱫᱤ ᱠᱟᱹᱱᱟᱹᱧ᱾ ᱩᱱᱤ ᱢᱮᱱᱫᱟ ᱫᱚᱞᱚᱜᱚᱛᱚ ᱵᱷᱟᱵᱮ ᱱᱚᱝᱠᱟᱱᱟᱜ ᱦᱩᱭ ᱟᱠᱟᱱᱟ᱾ ᱟᱨᱮ ᱵᱷᱟᱹᱭ, ᱫᱚᱞᱚᱜᱚᱛᱚ ᱵᱷᱟᱵᱮ ᱦᱩᱭᱩᱜ ᱟᱨ ᱡᱟᱦᱟᱸ ᱞᱮᱠᱟ ᱜᱮ ᱦᱩᱭᱩᱜ, ᱟᱢ ᱢᱟᱲᱟᱝ ᱩᱫᱽᱫᱷᱟᱨᱮᱢ ᱥᱮ᱾ ᱛᱟᱨ ᱢᱟᱱᱮ ᱜᱚᱡ ᱠᱟᱛᱮ ᱵᱚᱰᱤ ᱟᱹᱜᱩ ᱠᱟᱛᱮᱢ ᱩᱫᱽᱫᱷᱟᱨᱮᱭᱟ ᱥᱮ ᱪᱮᱫ? ᱢᱟᱲᱟᱝ ᱱᱩᱭ ᱟᱹᱜᱩ ᱞᱮᱢ, ᱱᱩᱭᱟᱜ ᱡᱚᱵᱟᱱᱵᱚᱱᱫᱤ ᱦᱟᱛᱟᱣ ᱞᱮᱢ, ᱛᱟᱨᱯᱚᱨ ᱱᱩᱭ ᱪᱮᱫ ᱮ ᱢᱮᱱᱫᱟ ᱚᱱᱟ ᱢᱚᱛᱟᱵᱮᱠ ᱛᱮ ᱯᱷᱟᱭᱥᱞᱟ᱾ ᱢᱮᱱᱠᱷᱟᱱ ᱠᱤᱰᱱᱟᱯ ᱨᱮᱱᱟᱜ ᱠᱮᱥ ᱮᱢ ᱦᱩᱭ ᱠᱟᱱᱟ, ᱱᱤᱛ ᱦᱟᱹᱵᱤᱡ ᱛᱮ ᱜᱟᱡᱚᱞ ᱛᱷᱟᱱᱟ ᱟᱭᱥᱤ ᱪᱮᱫᱟᱜ ᱱᱤᱨᱳᱫ ᱢᱮᱱᱟᱭᱟ? ᱪᱮᱫᱟᱜ? ᱛᱟᱨ ᱢᱟᱱᱮ ᱪᱮᱫ ᱫᱚᱞᱚᱜᱚᱛᱚ ᱱᱚᱰᱮ ᱪᱟᱞᱟᱣ ᱫᱟ? ᱴᱤᱮᱢᱥᱤ ᱨᱮᱱ ᱫᱟᱞᱟᱞᱤ ᱠᱟᱱᱟᱭ? ᱴᱤᱮᱢᱥᱤ ᱟᱜ ᱡᱷᱟᱱᱰᱟᱭ ᱥᱟᱵ ᱟᱠᱟᱫᱟ? ᱴᱤᱮᱢᱥᱤ ᱯᱟᱨᱴᱤ ᱠᱚᱨᱟᱣ ᱫᱟ ᱥᱮ ᱪᱮᱫ? ᱴᱤᱮᱢᱥᱤ ᱟᱜ ᱱᱮᱛᱨᱤᱛᱵ ᱛᱮ ᱱᱤᱭᱟᱹ ᱜᱟᱡᱚᱞ ᱛᱷᱟᱱᱟ ᱪᱟᱞᱟᱜ ᱠᱟᱱᱟ? ᱱᱤᱛ ᱫᱷᱟᱹᱵᱤᱡ ᱠᱤᱰᱱᱟᱯ ᱟᱹᱫᱤᱵᱟᱹᱥᱤ ᱱᱤᱛ ᱫᱷᱟᱹᱵᱤᱡ ᱵᱟᱭ ᱩᱫᱽᱫᱷᱟᱨ ᱫᱟᱲᱮᱭᱟᱭ ᱠᱟᱱᱟ᱾ ᱢᱟᱲᱟᱝ ᱩᱫᱽᱫᱷᱟᱨ ᱞᱮᱢ, ᱩᱱᱤᱭᱟᱜ ᱡᱚᱵᱟᱱᱵᱚᱱᱫᱤ ᱦᱟᱛᱟᱣ ᱛᱟᱭ ᱢᱮ᱾